ᱛᱚ ᱱᱚᱜᱼᱚᱭ ᱧᱮᱞ ᱛᱟᱵᱚᱱ ᱯᱮ᱾ ᱞᱟᱡᱟᱜ ᱠᱟᱱᱟ᱾ ᱢᱟᱢᱟ᱾ ᱦᱳᱭ᱾ ᱛᱤᱱᱟᱹᱜ ᱨᱟᱹᱥᱠᱟᱹᱜ ᱠᱟᱱᱟ, ᱦᱮᱸ? ᱠᱚᱭᱚᱜ, ᱱᱚᱛᱮ ᱠᱚᱭᱚᱜ᱾ ᱢᱟᱢᱟ᱾ ᱛᱚ ᱱᱚᱜᱼᱚᱭ ᱦᱮᱡ ᱠᱟᱱᱟᱞᱮ ᱤᱯᱥᱟ ᱛᱟᱠᱚ ᱚᱲᱟᱜ᱾ ᱛᱤᱱᱟᱹᱜ ᱥᱮᱬᱟ ᱠᱟᱱᱟ, ᱧᱮᱞ ᱛᱟᱵᱚᱱ ᱯᱮ᱾ ᱧᱮᱞᱚᱜ ᱠᱟᱱᱟ ᱟᱞᱚ ᱨᱮ ᱠᱟᱹᱴᱤᱡ ᱵᱞᱤᱝᱠᱚᱜ ᱠᱟᱱᱟ᱾ ᱦᱳᱭ᱾ ᱧᱮᱞᱮᱢ ᱛᱤᱱᱟᱹᱜ ᱥᱮᱬᱟ ᱠᱟᱱᱟ? ᱦᱮᱸ, ᱯᱩᱨᱟᱹ ᱦᱟᱨᱟ ᱩᱛᱟᱹᱨ ᱟᱠᱟᱱᱟ ᱱᱚᱜᱼᱚᱭ᱾ ᱛᱚ ᱱᱚᱜᱼᱚᱭ ᱧᱮᱞ ᱛᱟᱵᱚᱱ ᱯᱮ ᱛᱤᱱᱟᱹᱜ ᱪᱚᱨᱚᱠ ᱫᱚᱛᱚ ᱤᱯᱥᱟ ᱮᱢ ᱟᱠᱟᱫᱮᱭᱟ, ᱱᱤᱛᱚᱜ ᱚᱱᱟ ᱥᱟᱵᱮᱜᱼᱟᱭ ᱟᱡ ᱦᱟᱛᱮ᱾ ᱟᱢ ᱞᱟᱹᱜᱤᱫ ᱜᱮ, ᱟᱢ ᱞᱟᱹᱜᱤᱫ᱾ ᱮ ᱢᱟᱢᱟ, এখন থেকেই ও পরবে। চলে এসেছে। ᱦᱟᱱᱟ᱾ নে᱾ ᱵᱟᱯ ᱨᱮ, ᱛᱤᱱᱟᱹᱜ ᱠᱤᱪᱷᱩ ᱠᱚ ᱡᱚᱜᱟᱲ ᱟᱠᱟᱫ ᱞᱮᱭᱟ ᱠᱚ᱾ ᱢᱟᱢᱟ, ᱡᱚᱢᱟᱢ? ᱠᱟᱴᱞᱮᱴ ᱡᱚᱢᱟᱢ? ᱫᱮ, ᱠᱚᱭᱚᱜ ᱟᱭ ᱵᱮᱪᱟᱨᱟ, ᱵᱟᱠᱚ ᱮᱢᱟᱭ ᱠᱟᱱᱟ ᱠᱚ᱾ ᱱᱮ᱾ আজকে জল জমেছিল কোয়ার্টারের নিচেগুলো? না। কি করছিস রে? ᱟᱞᱮ ᱢᱟ ᱦᱮᱡ ᱱᱟᱞᱮ ᱤᱯᱥᱟ ᱛᱟᱠᱚ ᱚᱲᱟᱜ ᱠᱷᱚᱱ, ᱟᱨ ᱱᱚᱜᱼᱚᱭ ᱵᱟᱹᱵᱩ ᱪᱮᱫ ᱟᱹᱜᱩ ᱛᱟᱨᱟ ᱟᱠᱟᱫ ᱛᱮᱦᱮᱧ ᱥᱯᱮᱥᱟᱞ ᱦᱩᱭᱩᱜ ᱞᱟᱹᱜᱤᱫ ᱢᱟᱴᱚᱱ, ᱟᱨ ᱩᱱᱟᱹᱜ ᱥᱮᱬᱟ ᱥᱮᱬᱟ ᱫᱚᱦᱚ ᱠᱟᱜᱼᱟᱭ ᱡᱟᱝ ᱡᱟᱝ ᱯᱤᱥ᱾ ᱦᱮᱸ? ᱱᱚᱝᱠᱟ ᱠᱟᱛᱮ ᱡᱚᱢ ᱦᱩᱭᱩᱜᱼᱟ, ᱜᱚᱦᱚᱲ ᱠᱟᱛᱮ᱾ ᱠᱚᱭᱚᱜ ᱠᱟᱭ, ᱵᱤᱴᱤ ᱫᱚ ᱠᱚᱭᱚᱜ ᱠᱟᱭ᱾ ᱦᱮᱸ, ᱦᱮᱸ, ᱟᱨ ᱢᱤᱫᱴᱮᱡ ᱠᱚ ᱯᱟᱲᱟᱜ ᱢᱮ, ᱯᱟᱲᱟᱜ ᱢᱮ, ᱵᱟ, ᱮ ᱵᱩ, ᱱᱚᱝᱠᱟ ᱥᱮᱬᱟ ᱥᱮᱬᱟ ᱫᱚᱦᱚ ᱠᱟᱜ ᱟᱢ? ᱦᱮᱸ? ᱱᱚᱝᱠᱟ ᱥᱮᱬᱟ ᱥᱮᱬᱟ᱾ ᱚᱱᱟ ᱤᱭᱟᱹ ᱯᱤᱥ ᱛᱚ᱾ ᱪᱮᱫ? ᱯᱟᱧᱡᱟᱵ ᱯᱤᱥ ᱛᱚ᱾ ᱱᱮ ᱥᱟᱵ ᱢᱮ, ᱛᱤᱱᱟᱹᱜ ᱜᱟᱱ ᱞᱚᱞᱤᱯᱚᱯ ᱞᱮᱠᱟ ᱧᱮᱞᱚᱜ ᱠᱟᱱᱟ᱾ ᱱᱟᱨᱠᱮᱞ ᱯᱤᱥ, ᱚᱱᱠᱟ ᱛᱮᱜᱮ ᱡᱚᱢᱟ᱾ ᱱᱟᱨᱠᱮᱞ᱾ ᱴᱷᱤᱠ ᱜᱮᱭᱟ, ᱵᱮᱥ ᱞᱮᱠᱟ ᱪᱚᱸᱫᱟᱭ ᱢᱮ, ᱛᱮᱦᱮᱧ ᱦᱟᱸᱜ ᱟᱹᱰᱤ ᱪᱚᱨᱚᱠ ᱦᱩᱭᱩᱜᱼᱟ ᱦᱟᱸᱜ᱾ ᱞᱟᱡ ᱚᱞᱨᱮᱰᱤ ᱯᱮᱨᱮᱡ, ᱦᱟᱸᱰᱮ ᱠᱟᱴᱞᱮᱴ ᱠᱚ ᱡᱚᱢ ᱠᱟᱛᱮ ᱞᱟᱡ ᱠᱚ ᱯᱮᱨᱮᱡ ᱪᱟᱵᱟ ᱠᱟᱱᱟ᱾ ᱜᱮᱫ ᱟᱹᱧ ᱥᱮ ᱪᱮᱫ? ᱦᱮᱸ, ᱦᱮᱸ, ᱜᱮᱫ ᱢᱮ, ᱟᱢ ᱫᱚ ᱜᱮᱫ ᱢᱮ ᱢᱟ᱾ ᱱᱤᱭᱟᱹ ᱠᱚᱫᱚ ᱵᱟᱫ ᱠᱟᱜ ᱢᱮ, ᱥᱟᱭᱤᱰ ᱥᱟᱭᱤᱰ ᱠᱷᱚᱱ ᱜᱮᱫ ᱢᱮ᱾ ᱱᱚᱜᱼᱚᱭ ᱱᱤᱛᱚᱜ ᱡᱚᱢ ᱫᱩᱲᱩᱵ ᱦᱩᱭ ᱠᱟᱱᱟᱭ᱾ ᱥᱳᱱᱟ ᱡᱚᱢ ᱠᱟᱛᱮ ᱞᱟᱹᱭᱟᱭ ᱡᱮ ᱡᱤᱞ ᱫᱚ ᱴᱷᱤᱠ ᱴᱷᱟᱠ ᱵᱩᱡᱷᱟᱹᱜ ᱠᱟᱱᱟ ᱥᱮ ᱵᱟᱝᱟ᱾ ᱦᱮᱸ, ᱞᱚᱞᱚ ᱜᱮᱭᱟ? ᱦᱮᱸ, ᱦᱮᱸ, ᱞᱚᱞᱚ ᱜᱮᱭᱟ᱾ ᱦᱳᱭ, ᱛᱮᱦᱮᱧᱟᱜ ᱫᱚ ᱚᱠᱟ ᱠᱷᱚᱱ ᱦᱮᱡ ᱟᱠᱟᱱᱟ? ᱛᱮᱦᱮᱧᱟᱜ ᱫᱚ ᱟᱞᱜᱟ ᱫᱚᱠᱟᱱ ᱠᱷᱚᱱ᱾ ᱟᱞᱜᱟ ᱫᱚᱠᱟᱱ᱾ ᱢᱟᱲᱟᱝ ᱫᱚ ᱨᱚᱦᱚᱢᱟᱱᱤᱭᱟ ᱡᱤᱞ, ᱱᱚᱣᱟ ᱫᱚ ᱦᱟᱡᱤ ᱡᱤᱞ᱾ ᱚ, ᱦᱟᱡᱤ, ᱵᱟᱨ ᱨᱚᱠᱚᱢ᱾ ᱵᱟᱨ ᱨᱚᱠᱚᱢ ᱢᱮᱱᱟᱜᱼᱟ᱾ ᱛᱚ ᱵᱟᱹᱵᱩ ᱢᱟ ᱞᱟᱹᱭᱮᱜᱼᱟᱭ ᱡᱮ ᱠᱟᱹᱴᱤᱡ ᱥᱤᱡᱟᱹᱣ ᱠᱚᱢ ᱟᱠᱟᱱᱟ᱾ ᱡᱟᱢᱟᱭ ᱡᱚᱢ ᱠᱟᱛᱮ ᱞᱟᱹᱭᱟᱭ ᱴᱷᱤᱠ ᱴᱷᱟᱠ ᱦᱩᱭ ᱠᱟᱱᱟ ᱥᱮ ᱵᱟᱝ᱾ ᱱᱮ, ᱮᱢᱮ ᱢᱮᱥᱮ᱾ ᱴᱷᱤᱠ ᱜᱮᱭᱟ᱾ ᱪᱟᱹᱞᱩᱜᱼᱟ᱾ ᱛᱚ ᱴᱷᱤᱠ ᱜᱮᱭᱟ, ᱯᱷᱟᱴᱟᱯᱷᱟᱴ ᱡᱚᱢ ᱢᱮ ᱟᱨ ᱦᱟᱱᱮ ᱚᱱᱟ ᱴᱷᱚᱲᱮᱝᱴᱟ ᱥᱟᱵ ᱠᱟᱛᱮ ᱡᱚᱢ ᱢᱮ᱾ ᱯᱩᱨᱟᱹ ᱴᱷᱚᱲᱮᱝᱟᱜ ᱢᱮ ᱤᱱᱠᱟᱹ, ᱱᱚᱝᱠᱟ ᱫᱚ᱾ ᱵᱮᱥ ᱜᱮ᱾ ᱵᱮᱥ ᱜᱮ ᱠᱟᱱᱟ᱾ ᱴᱷᱤᱠ ᱜᱮᱭᱟ, ᱪᱚᱞᱚ, ᱤᱧ ᱦᱚᱸ ᱡᱚᱢ ᱞᱟᱹᱜᱤᱫ, ᱤᱧ ᱦᱚᱸ ᱡᱚᱢ ᱛᱟᱨᱟ ᱞᱟᱹᱜᱤᱫ, ᱟᱹᱰᱤ ᱞᱮᱴ ᱮᱱᱟ᱾ ᱟᱨ ᱱᱚᱜᱼᱚᱭ ᱱᱚᱰᱮ ᱦᱟᱹᱠᱩ ᱫᱮᱠᱷᱟᱭ ᱠᱟᱱᱟᱭ ᱢᱟᱢᱟ᱾ ᱦᱟᱹᱠᱩ ᱢᱮᱱᱟᱜᱼᱟ? ᱦᱟᱹᱠᱩ ᱟᱲᱟᱜ ᱟᱠᱟᱫ ᱯᱮ? ᱦᱟᱹᱠᱩ ᱢᱮᱱᱟᱜᱼᱟ ᱠᱤ? ᱚ, ᱢᱤᱫᱴᱟᱝ ᱥᱮᱬᱟ ᱦᱟᱹᱠᱩ ᱢᱮᱱᱟᱜᱼᱟ, ᱚᱱᱮ, ᱚᱱᱮ᱾ ᱟᱭᱳ, ᱦᱟᱹᱠᱩ ᱧᱮᱞ ᱧᱟᱢ ᱟᱠᱟᱫ ᱢᱟᱢᱟ ᱫᱚ᱾ ᱤᱧ ᱦᱚᱸ ᱵᱟᱠᱷᱟᱡ ᱮᱴᱟᱜ ᱡᱟᱦᱟᱸ ᱱᱚᱝᱠᱟ ᱠᱟᱛᱮ ᱩᱱᱤ ᱢᱟ ᱧᱮᱞ ᱠᱟᱱᱟ᱾ ᱵᱟᱡᱮ ᱟᱢ ᱠᱚᱨᱮ ᱠᱟᱸᱪ ᱨᱮᱱᱟᱜ ᱠᱟᱱᱟ, ᱪᱮᱫ ᱠᱚ ᱠᱟᱱᱟ᱾ ᱛᱚ ᱪᱚᱞᱚ, ᱡᱚᱢ ᱢᱮ ᱛᱟᱦᱞᱮ ᱟᱢ ᱦᱚᱸ, ᱟᱹᱞᱤᱧ ᱦᱚᱸ ᱡᱚᱢ ᱞᱮᱜᱮ ᱞᱤᱧ᱾ ᱮᱠᱫᱚᱢ, ᱮᱠᱫᱚᱢ᱾ ᱯᱷᱟᱭᱱᱟᱞᱤ ᱡᱚᱢ ᱵᱟᱲᱟ ᱠᱚ ᱦᱩᱭᱱᱟ, ᱟᱨ ᱥᱚᱦᱟᱜᱤ ᱛᱟᱠᱚ ᱫᱚ ᱦᱟᱱᱛᱮ ᱨᱮ ᱠᱟᱹᱴᱤᱡ ᱪᱩᱞᱩᱝ ᱨᱚᱯᱚᱲ ᱵᱟᱲᱟᱜ ᱠᱟᱱᱟ ᱠᱚ, ᱟᱹᱰᱤ ᱫᱤᱱ ᱯᱚᱨᱮ ᱦᱮᱡ ᱟᱠᱟᱱᱟᱭ᱾ ᱟᱨ ᱟᱡ ᱵᱟᱵᱟ ᱚᱲᱟᱜ ᱛᱚ ᱱᱤᱦᱟᱹᱛᱤ ᱠᱟᱹᱴᱤᱡ ᱪᱩᱞᱩᱝ ᱨᱚᱯᱚᱲ ᱠᱚᱦᱚᱸ ᱛᱟᱦᱮᱱ ᱜᱮᱭᱟ᱾ ᱟᱨ ᱩᱱᱠᱤᱱ ᱫᱚ ᱵᱟᱫ ᱯᱮ, ᱩᱱᱠᱩ ᱞᱟᱦᱟ ᱫᱤᱱ ᱦᱚᱸ ᱚᱱᱠᱟ ᱜᱮ, ᱢᱟᱱᱮ, ᱦᱮᱡ ᱯᱚᱨᱮ ᱦᱚᱸ ᱨᱚᱯᱚᱲ ᱪᱷᱩᱴᱟᱹᱣ ᱟᱠᱟᱱ ᱜᱮᱭᱟ ᱠᱚ᱾ ᱛᱚ ᱤᱧ ᱫᱚ ᱞᱟᱸᱜᱟ ᱦᱟᱨᱠᱮᱛ ᱡᱟᱹᱯᱤᱫ ᱠᱤᱧ᱾ ᱟᱨ ᱛᱮᱦᱮᱧ ᱦᱚᱸ ᱚᱱᱠᱟ ᱜᱮ ᱡᱚᱢ ᱵᱟᱲᱟ ᱠᱟᱛᱮ ᱟᱫᱚ ᱤᱧ ᱫᱚ ᱱᱚᱛᱮ ᱜᱮ ᱵᱮᱰ ᱥᱮᱱ ᱜᱮ ᱦᱮᱡ ᱟᱠᱟᱱᱟᱹᱧ᱾ ᱚᱱᱠᱟ ᱯᱞᱟᱱᱤᱝ ᱵᱟᱹᱪᱩᱜ, ᱤᱧ ᱢᱟ ᱢᱟᱲᱟᱝ ᱠᱷᱚᱱ ᱜᱮ ᱞᱟᱹᱭ ᱟᱠᱟᱫ ᱠᱚᱣᱟᱹᱧ ᱡᱮ ᱚᱠᱟ ᱥᱮᱱ ᱦᱚᱸ ᱤᱧ ᱫᱚ ᱟᱞᱚᱯᱮ ᱤᱫᱤᱧᱟ, ᱟᱯᱮ ᱜᱮ ᱪᱟᱞᱟᱜ ᱠᱷᱟᱱ ᱫᱚ ᱪᱟᱞᱟᱜ ᱯᱮ᱾ ᱛᱟᱦᱚᱸ ᱞᱟᱹᱭ ᱟᱠᱚ ᱮᱠᱞᱟ ᱚᱠᱟᱨᱮ ᱪᱟᱞᱟᱜᱼᱟ, ᱵᱟᱹᱜᱤ ᱦᱚᱴᱚ ᱠᱟᱜ ᱯᱮᱭᱟᱞᱮ, ᱛᱚ ᱪᱚᱞᱚ ᱟᱢ ᱦᱚᱸ ᱤᱫᱤ ᱛᱟᱨᱟᱭ ᱢᱮᱭᱟᱞᱮ᱾ ᱛᱚ ᱪᱟᱞᱟᱣ ᱵᱟᱲᱟᱜ ᱜᱤᱭᱟᱹᱧ, ᱠᱤᱱᱛᱩ ᱟᱨ ᱚᱱᱟ ᱤᱪᱪᱷᱟᱹ ᱵᱟᱹᱪᱩᱜ ᱫᱟᱬᱟ ᱵᱟᱲᱟ ᱞᱟᱹᱜᱤᱫ, ᱥᱤᱫᱷᱟᱹ ᱤᱧ ᱫᱚ ᱦᱤᱡᱩᱜ ᱜᱤᱧ ᱡᱟᱹᱯᱤᱫ᱾ ᱛᱚ ᱱᱤᱛᱚᱜ ᱴᱷᱤᱠ ᱜᱮᱭᱟ, ᱡᱟᱹᱯᱤᱫ ᱵᱮᱲᱟ, ᱟᱨ ᱡᱟᱹᱥᱛᱤ ᱵᱟᱝᱟ, ᱰᱮᱨᱤ ᱦᱚᱸ ᱰᱮᱨᱤ ᱪᱟᱵᱟᱭᱮᱱᱟ, 12ᱴᱟ ᱵᱟᱡᱟᱜ ᱠᱟᱱᱟ᱾ ᱛᱚ ᱫᱮᱠᱷᱟ ᱵᱚᱱᱟ ᱱᱮᱠᱥᱴ ᱵᱷᱤᱰᱤᱭᱳ ᱨᱮ, ᱵᱟᱭ ᱵᱟᱭ, ᱴᱟᱴᱟ, ᱫᱮᱠᱷᱤ ᱱᱮᱠᱥᱴ ᱵᱷᱤᱰᱤᱭᱳ ᱨᱮ, ᱛᱟᱺᱜᱤ ᱨᱮ ᱛᱟᱦᱮᱱ ᱛᱟᱵᱚᱱ ᱯᱮ᱾ ᱪᱮᱫ ᱠᱚ ᱠᱚᱨᱟᱣᱮᱫᱼᱟ ᱠᱚ, ᱩᱱᱠᱩ ᱜᱮ ᱱᱟᱜ ᱵᱟᱰᱟᱭᱟᱠᱚ, ᱤᱧ ᱫᱚ ᱠᱷᱟᱹᱞᱤ ᱡᱟᱹᱯᱤᱫ ᱞᱟᱹᱜᱤᱫ᱾ ᱫᱚ ᱡᱟᱹᱯᱤᱫ ᱯᱟᱞᱟ, ᱟᱨ ᱪᱮᱫ ᱦᱚᱸ ᱡᱟᱹᱥᱛᱤ ᱱᱚᱣᱟ ᱵᱷᱤᱰᱤᱭᱳ ᱵᱟᱞᱮ ᱥᱮᱬᱟᱭᱮᱫᱼᱟ ᱞᱮ, ᱟᱨ ᱪᱮᱫ ᱦᱚᱸ ᱚᱱᱠᱟ ᱵᱟᱝᱟ, ᱡᱚᱛᱚ ᱦᱚᱲ ᱩᱱᱠᱩ ᱦᱟᱱᱛᱮ ᱨᱮ ᱨᱚᱯᱚᱲ ᱵᱟᱲᱟᱭᱮᱫᱼᱟ ᱠᱚ, ᱟᱨ ᱤᱧ ᱫᱚ ᱞᱟᱹᱭ ᱠᱮᱫ ᱤᱧ ᱫᱚ ᱞᱟᱸᱜᱟ ᱟᱠᱟᱱᱟᱹᱧ, ᱤᱧ ᱫᱚ ᱡᱟᱹᱯᱤᱫ ᱞᱟᱹᱜᱤᱫ᱾ ᱛᱚ ᱫᱮᱠᱷᱟᱵᱚᱱᱟ ᱱᱮᱠᱥᱴ ᱵᱷᱤᱰᱤᱭᱳ ᱨᱮ, ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢ ᱤᱫᱤ ᱛᱟᱵᱚᱱ ᱯᱮ᱾ ᱟᱥᱟᱭᱤᱧ ᱱᱟ ᱵᱷᱤᱰᱤᱭᱳ ᱠᱩᱥᱤᱭᱟᱜ ᱯᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ, ᱟᱨ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱫᱮᱠᱷᱟᱵᱚᱱᱟ, ᱵᱟᱭ ᱵᱟᱭ, ᱴᱟᱴᱟ᱾